ᱛᱟᱦᱮᱸ ᱠᱟᱱᱟ 4 ᱡᱩᱞᱟᱭ᱾ ᱟᱨ ᱚᱞᱪᱤᱠᱤ ᱡᱟᱦᱟᱸ ᱟᱵᱚᱣᱟᱜ ᱞᱤᱯᱤ ᱠᱟᱱᱟ, ᱥᱟᱱᱛᱟᱲᱤ ᱯᱟᱹᱨᱥᱤ ᱨᱮᱭᱟᱜ ᱞᱤᱯᱤ ᱚᱞᱪᱤᱠᱤ, ᱚᱱᱟ ᱡᱷᱟᱲᱠᱷᱚᱸᱰ ᱥᱚᱨᱠᱟᱨ ᱴᱷᱮᱱ ᱫᱟᱹᱵᱤ ᱵᱟᱵᱚᱛ, ᱚᱱᱟ ᱟᱸᱜᱚᱪ ᱵᱟᱵᱚᱛ ᱡᱟᱦᱟᱸ ᱡᱷᱟᱲᱠᱷᱚᱸᱰ ᱦᱚᱞᱟ ᱠᱚ ᱠᱟᱨᱦᱟᱲ ᱯᱟᱴᱮᱫ ᱞᱮᱫᱼᱟ, ᱡᱟᱦᱟᱸ ᱡᱷᱟᱲᱠᱷᱚᱸᱰ ᱵᱚᱱᱫᱷ ᱠᱚ ᱫᱩᱫᱮᱞᱟ ᱞᱮᱫᱟ, ᱥᱟᱯᱲᱟᱣ ᱞᱮᱫᱟ ᱠᱚ, ᱚᱱᱟ ᱨᱮᱭᱟᱜ ᱡᱟᱦᱟᱸ ᱨᱟᱹᱥᱠᱟᱹ ᱥᱟᱞᱟᱜ ᱛᱤᱧ ᱥᱟᱨᱦᱟᱣ ᱠᱚᱣᱟ ᱚᱞᱪᱤᱠᱤ ᱦᱩᱞ ᱵᱟᱹᱭᱥᱤ ᱠᱚ ᱟᱨ ᱮᱥᱮᱠᱟ ᱟᱨ ᱢᱟᱹᱡᱷᱤ ᱯᱟᱨᱜᱟᱱᱟ ᱢᱟᱦᱟᱞ ᱠᱚ, ᱡᱟᱦᱟᱸ ᱛᱮᱦᱮᱧ ᱟᱵᱚᱣᱟᱜ ᱡᱟᱦᱟᱸ ᱛᱟᱦᱮᱸ ᱠᱟᱱᱟ ᱡᱟᱦᱟᱸ ᱢᱟᱝ ᱟᱨ ᱡᱟᱦᱟᱸ ᱟᱵᱚᱣᱟᱜ ᱚᱞᱪᱤᱠᱤ ᱵᱟᱵᱚᱛ ᱥᱚᱨᱠᱟᱨ ᱡᱟᱦᱟᱸ ᱟᱞᱴᱤᱢᱮᱴᱟᱢ ᱮᱢ ᱞᱮᱱᱟ, ᱚᱱᱟ ᱩᱱᱤ ᱵᱟᱭ ᱢᱮᱫ ᱞᱩᱛᱩᱨᱟᱫᱼᱟ᱾ ᱟᱨ ᱚᱱᱟ ᱥᱚᱲᱚᱠ ᱨᱮ, ᱰᱟᱦᱟᱨ ᱨᱮ, ᱦᱩᱞ ᱰᱟᱦᱟᱨ ᱨᱮ ᱟᱬᱜᱚ ᱠᱟᱛᱮ ᱡᱟᱦᱟᱸ ᱯᱮ ᱩᱫᱩᱜ ᱥᱮᱴᱮᱨ ᱠᱮᱫᱟ, ᱡᱟᱦᱟᱸ ᱫᱟᱲᱮ ᱯᱮ ᱩᱫᱩᱜ ᱠᱮᱜᱼᱟ, ᱡᱩᱢᱤᱫ ᱫᱟᱲᱮ ᱯᱮ ᱩᱫᱩᱜ ᱠᱮᱜᱼᱟ᱾